ᱥᱟᱱᱟᱢ ᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱦᱤᱛᱚᱜ ᱵᱟᱡᱟᱜ ᱠᱟᱱᱟ 7ᱴᱟ, ᱟᱨ ᱛᱮᱦᱮᱧ ᱫᱚ ᱠᱳᱱᱳ ᱚᱱᱠᱟ ᱥᱯᱮᱥᱟᱞ ᱫᱤᱱ ᱫᱚ ᱵᱟᱝ ᱠᱟᱱᱟ, ᱵᱟᱴ ᱛᱮᱦᱮᱧ ᱫᱤᱫᱤ ᱟᱠᱚ ᱚᱲᱟᱜ ᱪᱟᱞᱟᱜ ᱞᱟᱹᱜᱤᱫ ᱟᱭ᱾ ᱛᱚ ᱚᱱᱟᱜᱮ ᱫᱟᱫᱟ ᱛᱟᱹᱠᱤᱱ ᱠᱤᱱ ᱦᱤᱡᱩᱜ ᱠᱤᱱ, ᱫᱟᱫᱟ ᱢᱟᱱᱮ ᱫᱤᱫᱤ ᱨᱮᱱ ᱵᱟᱦᱚᱧᱦᱟᱨ ᱛᱮᱫ, ᱟᱨ ᱩᱱᱤ ᱫᱤᱫᱤ ᱢᱟᱱᱮ ᱤᱧ ᱫᱤᱫᱤ ᱨᱮᱱ ᱡᱟᱦᱟᱸᱭ ᱪᱤᱞᱤ ᱠᱚ ᱢᱮᱛᱟ ᱠᱚᱣᱟ ᱠᱚ, ᱪᱤᱞᱤ ᱠᱚ ᱢᱮᱛᱟ ᱠᱚᱣᱟ, ᱢᱟᱱᱮ ᱡᱟ ᱟᱨᱠᱤ, ᱛᱚ ᱧᱟᱛᱟᱛ ᱮᱨᱟ ᱛᱮᱫ᱾ ᱛᱚ ᱩᱱᱠᱤᱱ ᱠᱤᱱ ᱦᱤᱡᱩᱜ ᱞᱟᱹᱜᱤᱫ ᱠᱤᱱ, ᱟᱫᱚ ᱚᱱᱟᱜᱮ ᱠᱟᱹᱴᱤᱡ ᱚᱲᱟᱜ ᱨᱮ ᱥᱟᱢᱟᱱᱱᱚ ᱠᱤᱪᱷᱩ ᱟᱭᱳᱡᱚᱱ ᱦᱩᱭᱩᱜ ᱞᱟᱹᱜᱤᱫᱚᱜ᱾ ᱛᱚ ᱪᱚᱞᱚ, ᱚᱱᱟᱜᱮ ᱛᱮᱦᱮᱧ ᱤᱧ ᱥᱮᱭᱟᱨ ᱟᱯᱮᱭᱟᱹᱧ᱾ ᱟᱨ ᱱᱤᱛᱚᱜ ᱵᱟᱡᱟᱜ ᱠᱟᱱᱟ 7ᱴᱟ 3, ᱡᱚᱜ ᱜᱤᱰᱤ ᱫᱚ ᱥᱟᱹᱛ ᱟᱠᱟᱱᱟ, ᱮᱠᱮᱱ ᱱᱤᱛᱚᱜ ᱫᱚ ᱜᱚᱜᱚ ᱛᱚᱣᱟᱭ ᱫᱷᱩᱣᱟᱹ ᱞᱟᱹᱜᱤᱫ ᱮ᱾ ᱛᱚ ᱪᱚᱞᱚ ᱛᱟᱦᱞᱮ᱾ ᱫᱷᱩᱨ, ᱟᱨᱦᱚᱸ ᱫᱟᱜ ᱡᱚᱨᱚ ᱮᱦᱚᱵ ᱠᱟᱫᱟ ᱥᱮᱛᱟᱜ ᱥᱮᱛᱟᱜ ᱮᱠᱫᱚᱢ᱾ ᱟᱹᱭᱩᱵ ᱵᱮᱲᱟ ᱦᱚᱸ ᱫᱟᱜ ᱡᱚᱨᱚ ᱠᱟᱫᱟ, ᱱᱤᱛᱚᱜ ᱥᱮᱛᱟᱜ ᱵᱮᱲᱟ ᱦᱚᱸ ᱟᱨᱚᱭ ᱫᱷᱩᱨᱟᱹᱣ ᱠᱟᱱᱟᱭ᱾ ᱢᱟᱱᱮ ᱱᱚᱣᱟ ᱫᱟᱜ ᱫᱚᱭ ᱫᱟᱜ ᱮᱫᱟ, ᱠᱤᱱᱛᱩ ᱚᱱᱟ ᱠᱚ ᱫᱟᱜ ᱫᱚ ᱠᱟᱡᱽ ᱨᱮ ᱞᱟᱜᱟᱜ ᱞᱮᱠᱟ ᱫᱚ ᱵᱟᱝ, ᱢᱮᱨᱚᱢ ᱵᱷᱤᱲᱠᱟᱹᱣ ᱫᱟᱜ ᱮᱫᱟᱭ᱾ ᱛᱚ ᱚᱱᱟᱜᱮ ᱦᱟᱱᱮ ᱦᱚᱞᱟ ᱠᱷᱚᱱ ᱟᱹᱞᱤᱧ ᱫᱤᱫᱤ ᱛᱟᱹᱞᱤᱧ ᱞᱤᱧ ᱛᱟᱥᱮ ᱠᱟᱫᱟᱞᱤᱧ᱾ ᱦᱚᱞᱟ ᱦᱚᱸ ᱡᱚᱠᱷᱚᱱ ᱞᱤᱧ ᱪᱟᱞᱟᱣ ᱱᱟᱞᱤᱧ, ᱢᱳᱲ ᱞᱤᱧ ᱪᱟᱞᱟᱣ ᱮᱱᱟ, ᱛᱚᱠᱷᱚᱱ ᱵᱟᱹᱞᱤᱧ ᱨᱟᱠᱟᱵ ᱦᱚᱴᱚ ᱠᱟᱫᱟ᱾ ᱟᱨ ᱛᱮᱦᱮᱧ ᱥᱮᱛᱟᱜ ᱨᱮ ᱡᱚᱠᱷᱚᱱ ᱫᱟᱜ ᱡᱟᱹᱲᱤ ᱮᱦᱚᱵ ᱠᱮᱫᱟᱭ, ᱤᱧ ᱢᱟ ᱵᱟᱲᱜᱮ ᱥᱮᱫ ᱨᱤᱧ ᱛᱟᱦᱮᱸ ᱠᱟᱱᱟ, ᱤᱱᱟᱹᱜ ᱛᱮᱜᱮ ᱱᱚᱣᱟ ᱫᱚ ᱞᱚᱦᱚᱫ ᱦᱟᱛᱟᱲ ᱟᱠᱟᱱᱟ᱾ ᱥᱚᱛᱛᱤ ᱜᱮ ᱱᱚᱝᱠᱟ, ᱢᱟᱱᱮ ᱱᱚᱣᱟ ᱫᱚ ᱠᱳᱱᱳ ᱠᱟᱡᱽ ᱨᱮᱫᱚ ᱱᱚᱣᱟ ᱫᱟᱜ ᱫᱚ ᱵᱟᱝ ᱞᱟᱜᱟᱜ ᱠᱟᱱᱟ᱾ ᱛᱚ ᱱᱚᱰᱮ ᱡᱤᱞ ᱩᱛᱩ ᱞᱟᱹᱜᱤᱫ, ᱢᱮᱨᱚᱢ ᱡᱤᱞ ᱩᱛᱩ ᱦᱩᱭᱩᱜ ᱞᱟᱹᱜᱤᱫ᱾ ᱛᱚ ᱚᱸᱰᱮ ᱚᱱᱟ ᱞᱟᱹᱜᱤᱫ ᱛᱮ ᱡᱤᱱᱤᱥ ᱯᱚᱛᱨᱚ ᱠᱚ ᱨᱮᱰᱤ ᱠᱟᱱᱟ᱾ ᱱᱚᱛᱮ ᱯᱚᱴᱚᱞ ᱵᱷᱟᱹᱡᱤ, ᱱᱚᱰᱮ ᱫᱟᱹᱞ ᱦᱩᱭ ᱥᱟᱹᱛ ᱟᱠᱟᱱᱟ, ᱱᱚᱰᱮ ᱟᱲᱟᱜ ᱛᱤᱠᱤ ᱱᱚᱜᱼᱚᱭ, ᱟᱨ ᱚᱱᱟ ᱨᱮ ᱦᱟᱸᱜ ᱪᱮᱫ ᱠᱚ ᱢᱟᱭ ᱩᱛᱩᱭᱮᱫᱟ ᱵᱟᱹᱧ ᱵᱟᱲᱟᱭᱟ᱾ ᱟᱨ ᱱᱤᱛᱚᱜ ᱞᱤᱧ ᱪᱟᱞᱟᱜ ᱞᱟᱹᱜᱤᱫ ᱦᱩᱭᱩᱜ ᱠᱟᱱᱟ ᱰᱟᱝᱨᱤ ᱤᱫᱤ ᱦᱚᱴᱚ᱾ ᱜᱚᱜᱚ ᱮᱜᱮᱨᱤᱧᱟᱭ ᱦᱟᱸᱜ, ᱩᱱᱤ ᱢᱮᱛᱟ ᱫᱤᱧᱟᱭ ᱡᱮ ᱪᱚᱞᱚ ᱩᱱᱠᱩ ᱥᱟᱵ ᱠᱚᱢ ᱟᱨ ᱤᱧ ᱢᱟᱛᱚ ᱵᱷᱤᱰᱤᱭᱳ ᱠᱚᱨᱮᱧ ᱫᱷᱩᱨᱟᱹᱣ ᱮᱱᱟ᱾ ᱛᱚ ᱪᱚᱞᱚ ᱰᱟᱝᱨᱤ ᱫᱟᱞ ᱞᱟᱹᱜᱤᱫ᱾ ᱚᱸᱰᱮ ᱜᱚᱡ ᱵᱟᱨᱭᱟ ᱵᱤᱫ ᱦᱚᱴᱚ ᱠᱟᱫᱟ᱾ ᱵᱟᱯᱨᱮ, ᱪᱮᱫ ᱠᱮᱴᱮᱡ᱾ ᱴᱷᱤᱠ ᱜᱮᱭᱟ᱾ ᱛᱮᱦᱮᱧ ᱥᱮᱛᱟᱜ ᱠᱷᱚᱱᱟᱜ ᱫᱚ ᱪᱮᱠᱟᱛᱮ ᱪᱚᱝ ᱵᱷᱟᱜᱮ ᱜᱮ ᱵᱟᱹᱧ ᱵᱩᱡᱷᱟᱹᱣᱮᱫᱼᱟ᱾ ᱵᱟᱝ ᱫᱚ ᱴᱷᱟᱱᱰᱟ ᱞᱟᱜᱟᱣ ᱠᱟᱹᱫᱤᱧ ᱦᱚᱛᱮᱡ ᱛᱮ, ᱵᱟᱝ ᱫᱚ ᱪᱮᱫ᱾ ᱱᱚᱰᱮ ᱜᱚᱜᱚᱭ ᱛᱤᱸᱜᱩ ᱟᱠᱟᱱᱟ᱾ ᱟᱞᱮ ᱚᱲᱟᱜ ᱥᱩᱨ ᱨᱮᱜᱮ ᱵᱟᱲᱜᱮ ᱠᱚ ᱢᱮᱱᱟᱜᱼᱟ, ᱚᱸᱰᱮ ᱜᱮ ᱪᱷᱟᱹᱲᱭᱟᱹ ᱠᱟᱠᱚ ᱦᱩᱭᱩᱜᱼᱟ᱾ ᱟᱪᱠᱟ ᱟᱪᱠᱟᱭ ᱫᱟᱜ ᱮᱫᱟᱭ ᱛᱚ, ᱡᱳᱨ ᱧᱚᱜ ᱫᱟᱜ ᱞᱮᱠᱷᱟᱱ ᱮᱸᱰᱮᱠᱷᱟᱱ ᱫᱚ ᱱᱩᱠᱩ ᱫᱚ ᱟᱹᱜᱩ ᱚᱲᱟᱜ ᱠᱷᱟᱹᱲ ᱠᱚᱜ ᱜᱟᱱᱚᱜᱼᱟ᱾ ᱫᱮᱞᱟ, ᱚᱠᱟᱛᱮᱢ ᱪᱟᱜ ᱠᱟᱱᱟ? ᱦᱤᱡᱩᱜ ᱢᱮ᱾ ᱟᱢ ᱜᱚᱜᱚ ᱞᱮᱠᱟ ᱟᱞᱚᱢ ᱚᱨᱤᱧᱟ᱾ ᱦᱤᱡᱩᱜ ᱢᱮ ᱫᱮᱞᱟ᱾ ᱮᱭ, ᱮᱭ, ᱦᱤᱡᱩᱜ ᱢᱮ᱾ ᱚᱠᱟᱛᱮᱢ ᱵᱚᱞᱚᱱ ᱠᱟᱱᱟ, ᱦᱮᱸ? ᱪᱚ, ᱦᱟᱱᱛᱮ ᱪᱚ᱾ ᱪᱚᱞᱚ᱾ ᱪᱚ᱾ ᱦᱮᱸ? ᱠᱤᱥᱮᱨ ᱡᱚᱱᱱᱮ ᱦᱮᱡ ᱠᱟᱱᱟ ᱪᱷᱩᱴᱟ? হ্যাঁ? কার দিদির? ওকে নিয়ে যাবি? এগুলি ঢুকে যাবার গাড়ি তো লাগবে তো। তাহলে কিসে লাগবে? সাইকেলে? ᱛᱮᱦᱮᱧᱮ ᱫᱟᱜ ᱫᱟᱭ, ᱚᱛᱷᱚᱪᱚ ᱩᱫᱽᱜᱟᱹᱨ ᱠᱟᱱᱟ ᱮᱠᱫᱚᱢ, ᱢᱟᱱᱮ ᱟᱹᱰᱤ ᱵᱟᱡᱮ ᱚᱵᱚᱥᱛᱷᱟ᱾ ᱟᱨᱚ ᱰᱷᱮᱨ ᱰᱷᱮᱨ ᱫᱟᱨᱮ ᱵᱚᱱ ᱜᱮᱫᱟ, ᱮᱸᱰᱮᱠᱷᱟᱱ ᱟᱨᱚ ᱰᱷᱮᱨ ᱰᱷᱮᱨ ᱥᱤᱛᱩᱝᱟ, ᱩᱫᱽᱜᱟᱹᱨᱟ ᱢᱚᱡᱽ ᱜᱮ, ᱦᱮᱸ ᱥᱮ ᱵᱟᱝ? ᱥᱚᱨᱤ, ᱡᱚᱛᱚ ᱦᱚᱲ ᱴᱷᱮᱱ ᱯᱷᱟᱨᱥᱴ ᱨᱮ ᱤᱠᱟᱹᱧ ᱠᱷᱚᱡᱚᱜ ᱠᱟᱱᱟ᱾ ᱛᱟᱨ ᱨᱮᱱᱟᱜ ᱠᱟᱨᱚᱱ ᱫᱚ ᱦᱩᱭᱩᱜ ᱠᱟᱱᱟ, ᱠᱳᱱᱳ ᱵᱷᱤᱰᱤᱭᱳ ᱵᱟᱹᱱᱩᱜᱼᱟ, ᱢᱟᱱᱮ ᱮᱛᱚᱦᱚᱵ ᱠᱟᱹᱫᱟᱹᱧ, ᱮᱛᱚᱦᱚᱵ ᱜᱤᱰᱤ ᱠᱟᱜ᱾ ᱛᱚ ᱡᱟᱜᱮ ᱡᱚᱢ ᱵᱟᱲᱟ ᱠᱮᱫᱟᱞᱮ, ᱟᱨ ᱛᱮᱭᱟᱝ ᱛᱟᱠᱚ ᱠᱚ ᱦᱮᱡ ᱮᱱᱟ ᱠᱚ, ᱵᱮᱣᱦᱟᱨ ᱦᱩᱭᱱᱟ, ᱛᱚ ᱫᱟᱠᱟ ᱠᱚ ᱡᱚᱢ ᱦᱚᱸ ᱦᱩᱭᱱᱟ᱾ ᱛᱚ ᱥᱟᱰᱮᱱᱞᱤ ᱢᱟᱧ ᱢᱮᱛᱟᱭ ᱠᱟᱱᱟ, ᱢᱟ ᱤᱧ ᱢᱟ ᱵᱷᱤᱰᱤᱭᱳ ᱢᱟ ᱪᱮᱫ ᱦᱚᱸ ᱵᱟᱹᱧ ᱠᱚᱨᱟᱣ ᱠᱟᱜ, ᱢᱟᱱᱮ ᱤᱧ ᱫᱚ ᱦᱤᱲᱤᱧ ᱜᱤᱧ ᱦᱤᱲᱤᱧ ᱩᱛᱟᱹᱨ ᱠᱟᱫᱟ ᱡᱮ ᱤᱧ ᱵᱷᱤᱰᱤᱭᱳ ᱠᱚᱨᱟᱣ ᱞᱟᱜᱟᱣᱤᱧᱟ ᱢᱮᱱᱛᱮ᱾ ᱛᱚ ᱚᱱᱠᱟ ᱚᱵᱚᱥᱛᱷᱟ᱾ ᱛᱚ ᱫᱤᱫᱤ ᱛᱟᱠᱚ ᱠᱚ ᱥᱟᱹᱛᱟᱹᱜ ᱠᱟᱱᱟ ᱠᱚ᱾ ᱫᱤᱫᱤ ᱫᱚ ᱤᱫᱤ ᱛᱟᱨᱟᱭᱮᱭᱟ ᱠᱚ ᱛᱮᱧᱟᱝ ᱦᱟᱸᱜ, ᱡᱟᱹᱱᱤᱡ ᱜᱟᱯᱟᱭ ᱦᱤᱡᱩᱜᱼᱟᱭ ᱦᱟᱸᱜ ᱩᱱᱤ ᱫᱚ᱾ ᱟᱨ ᱛᱮᱦᱮᱧ ᱫᱚ ᱵᱚᱲᱚ ᱛᱮᱧᱟᱝ, ᱵᱚᱲᱚ ᱫᱤᱫᱤ ᱟᱨ ᱢᱤᱫᱴᱟᱝ ᱵᱮᱴᱟᱭ ᱦᱮᱡ ᱠᱟᱱᱟᱭ᱾ ᱛᱚ ᱩᱱᱠᱩ ᱠᱚ ᱪᱟᱞᱟᱜ ᱟᱠᱚ, ᱵᱟᱨᱭᱟ ᱵᱟᱭᱤᱠ ᱛᱮ ᱦᱮᱡ ᱠᱟᱱᱟ ᱠᱚ᱾ ᱛᱚ ᱤᱱᱟᱹᱜᱮ᱾ ᱟᱨᱦᱚᱸ ᱫᱟᱜ ᱧᱩᱨ ᱮᱦᱚᱵ ᱮᱱᱟ, ᱢᱟᱱᱮ ᱩᱫᱽᱜᱟᱹᱨ ᱠᱟᱱᱟ, ᱫᱟᱜ ᱦᱚᱸ ᱧᱩᱨᱩᱜ ᱠᱟᱱᱟ᱾ ᱟᱢ ᱚᱲᱟᱜ ᱨᱮᱢ ᱛᱟᱦᱮᱸ ᱠᱟᱱ ᱪᱚᱝ ᱵᱟᱝ ᱪᱚᱝ, ᱩᱱ ᱨᱮᱠᱚ ᱦᱮᱡ ᱢᱟᱨᱮᱭᱮᱱ ᱠᱚ, ᱡᱚᱛᱚ ᱡᱚᱢ ᱪᱟᱵᱟ ᱠᱮᱫ ᱠᱚ᱾ ᱟᱫᱚ ᱫᱩ ᱪᱟᱞᱟᱣ ᱦᱚᱪᱚ ᱱᱟᱠᱤᱱ, ᱪᱟᱞᱟᱣ ᱦᱮᱡ ᱞᱮᱱ ᱜᱮᱠᱤᱱ᱾ ᱱᱩᱭ ᱫᱚ ᱦᱩᱭᱩᱜ ᱠᱟᱱᱟᱭ ᱫᱤᱫᱤ ᱨᱮᱱ ᱫᱟᱜ, ᱫᱤᱫᱤ ᱨᱮᱱ ᱫᱤᱫᱤ᱾ ᱦᱮᱸ, ᱢᱟᱨᱟᱝ ᱫᱤᱫᱤ᱾ ᱦᱮᱸ᱾ ᱱᱩᱠᱤᱱ ᱫᱚ ᱵᱟᱱᱟ ᱦᱚᱲ ᱜᱮ ᱢᱟᱢᱤ, ᱱᱩᱭ ᱫᱚ ᱩᱨᱩᱢᱮᱭᱟ, ᱩᱱᱤ ᱦᱚᱸ ᱢᱟᱢᱤ ᱜᱚᱲᱚᱢ ᱠᱟᱱᱟᱭ᱾ ᱵᱟᱭ ᱪᱟᱞᱟᱣ ᱞᱮᱱᱟ, ᱪᱟᱞᱟᱜ ᱥᱟᱱᱟ ᱞᱮᱫᱮᱭᱟ ᱵᱮᱪᱟᱨᱟ᱾ ᱤᱫᱤ ᱛᱚᱨᱟ ᱠᱟᱭ ᱯᱮ᱾ ᱦᱮᱸ᱾ ᱵᱮᱸᱜᱮᱫ ᱠᱮᱫᱟ, ᱦᱮᱸ᱾ ᱟᱫᱚ ᱧᱤᱫᱟᱹ ᱵᱮᱸᱜᱮᱫ ᱠᱟᱛᱮ ᱪᱟᱞᱟᱜ ᱫᱚ ᱵᱟᱝ ᱵᱩᱡᱷᱟᱹᱣ ᱮᱱᱟ᱾ ᱤᱧ ᱫᱚ ᱟᱹᱰᱤ ᱜᱤᱫᱽᱨᱟᱹ ᱦᱚᱲ ᱛᱚ᱾ ᱟᱫᱚ ᱚᱱᱮ ᱚᱱᱟᱛᱮ ᱟᱫᱚ ᱨᱩᱣᱟᱹᱲ ᱟᱫᱚ ᱫᱩᱲᱩᱵ ᱜᱟᱹᱰᱤ ᱵᱟᱯᱮ ᱡᱚᱜᱟᱲ ᱞᱮᱫ ᱛᱟᱦᱮᱸᱫ ᱥᱮ ᱢᱤᱫᱴᱟᱝ ᱦᱚᱸ? ᱵᱟᱝ, ᱵᱟᱨᱭᱟ ᱠᱚ ᱤᱫᱤ ᱞᱮᱫᱟ᱾ ᱦᱮᱸ, ᱟᱫᱚ ᱧᱤᱫᱟᱹ ᱵᱮᱸᱜᱮᱫ ᱠᱟᱛᱮ ᱪᱟᱞᱟᱜ ᱵᱟᱝ ᱵᱩᱡᱷᱟᱹᱣ ᱮᱱᱟ᱾ ᱡᱩᱛᱟᱹ ᱫᱚ ᱟᱞᱚ, ᱡᱩᱛᱟᱹ, ᱟᱹᱵᱤᱱ ᱪᱟᱞᱟᱜ ᱠᱟᱱᱟ ᱵᱤᱱ ᱠᱤ? ᱛᱟᱦᱞᱮ ᱫᱚ ᱪᱟᱞᱟᱣ ᱠᱟᱛᱮ ᱦᱮᱡ ᱜᱚᱫᱚᱜ ᱵᱤᱱ᱾ ᱵᱟᱹᱠᱤᱱ ᱦᱚᱨᱚᱜ ᱩᱛᱟᱹᱨ ᱮᱫᱟ᱾ ᱦᱚᱨᱚᱜ ᱩᱛᱟᱹᱨ ᱮᱫᱟ᱾ ᱵᱟᱦᱨᱮ ᱥᱮᱫ ᱵᱤᱱ ᱪᱟᱞᱟᱜ ᱞᱟᱹᱜᱤᱫ? ᱵᱟᱹᱠᱤᱱ ᱪᱟᱞᱟᱜ ᱞᱟᱹᱜᱤᱫ ᱥᱮ? ᱦᱮᱸ, ᱡᱩᱛᱟᱹ ᱫᱚᱦᱚ ᱠᱟᱜ ᱢᱮ, ᱵᱟᱵᱟ ᱦᱚᱨᱚᱜ ᱠᱟᱫᱟ᱾ ᱟᱫᱚ ᱵᱟᱸᱫᱮ ᱢᱮᱱᱟᱜᱼᱟ᱾ ᱦᱮᱸ, ᱵᱟᱸᱫᱮ ᱫᱚ ᱛᱤᱱᱟᱹᱜ? ᱚᱲᱟᱜ ᱫᱚ ᱜᱚᱲᱚᱢ ᱠᱚᱲᱟ᱾ ᱦᱮᱸ, ᱜᱤᱫᱽᱨᱟᱹ ᱠᱟᱱ ᱛᱟᱞᱮᱭᱟᱭ᱾ ᱵᱟ, ᱟᱫᱚ, ᱵᱟ, ᱚᱱᱟ ᱡᱮ ᱵᱤᱱ ᱦᱟᱛᱟᱣ ᱠᱟᱛᱮ ᱦᱩᱭᱩᱜ ᱛᱟᱭᱟ ᱥᱮ ᱵᱟᱝ, ᱦᱚᱲᱢᱚ ᱫᱚᱠᱚ ᱠᱚᱭᱚᱜ ᱵᱟᱲᱟ ᱛᱟᱭ ᱵᱤᱱ᱾ ᱟᱫᱚ ᱮᱞᱮ ᱧᱟᱯᱟᱢ ᱠᱟᱱᱟ ᱥᱮ ᱯᱳᱭᱞᱳ ᱠᱚ ᱮᱢᱟ ᱠᱚ ᱠᱟᱱᱟ᱾ ᱫᱟᱵᱟᱣ, ᱫᱟᱵᱟᱣ, ᱫᱟᱵᱟᱣ ᱯᱟᱪᱮᱫ ᱦᱩᱭᱩᱜ, ᱢᱮᱥᱤᱱ ᱨᱮ ᱫᱟᱵᱟᱣ ᱠᱟᱛᱮ᱾ ᱵᱟᱸᱫᱮ ᱠᱟᱭ ᱜᱮᱭᱟᱞᱤᱧ, ᱟᱫᱚ ᱪᱮᱫ ᱞᱮᱠᱟ ᱵᱟᱸᱫᱮ ᱵᱟᱹᱞᱤᱧ ᱵᱟᱰᱟᱭ, ᱠᱟᱥᱚᱜ ᱵᱟᱹᱞᱤᱧ ᱵᱟᱰᱟᱭ᱾ ᱚᱨᱮᱡ ᱠᱟᱛᱟᱭ ᱢᱮ ᱚᱱᱟ ᱠᱚᱫᱚ, ᱦᱚᱨᱚᱜ ᱦᱚᱪᱚᱭ ᱵᱤᱱ᱾ ᱟᱫᱚ ᱦᱟᱸᱜ ᱢᱮᱱᱟ, ᱚᱱᱠᱟ ᱱᱚᱣᱟ ᱵᱟᱸᱫᱮ ᱫᱚ ᱵᱟᱭ ᱦᱩᱭᱩᱜ᱾ ᱮ ᱵᱮᱴᱟ, ᱩᱱᱤ ᱫᱚ ᱢᱟᱨᱟᱜ ᱟᱭᱳ ᱠᱟᱱᱟᱭ᱾ ᱜᱟᱱᱚᱜ ᱠᱟᱱᱟ, ᱜᱟᱱᱚᱜ ᱠᱟᱱᱟ᱾ ᱳᱭ, ᱦᱟᱸᱰᱮ ᱥᱟᱺᱜᱤᱧ ᱞᱟᱹᱭᱟ, ᱱᱩᱭ ᱫᱚ ᱵᱟᱭ ᱨᱚᱲ ᱵᱟᱲᱟᱭᱟ, ᱱᱩᱭ ᱫᱚ ᱵᱩᱡᱽ᱾ ᱟᱫᱚ ᱪᱮᱫ ᱡᱟᱢᱟ ᱪᱮᱛᱟᱱ ᱨᱮᱫᱚ ᱵᱤᱱ ᱦᱚᱨᱚᱜ ᱟᱭ ᱠᱟᱱᱟ? ᱡᱟᱢᱟ ᱪᱮᱛᱟᱱ ᱜᱮᱧ ᱛᱟᱦᱮᱱ᱾ ᱡᱟᱢᱟ ᱛᱩᱫᱟ᱾ ᱵᱟᱝ, ᱵᱟᱭ ᱛᱩᱫᱟ, ᱚᱱᱟ ᱨᱮᱜᱮ᱾ ᱱᱚᱣᱟ ᱫᱚ ᱫᱮᱭᱟᱭᱟᱠᱚ᱾ ᱱᱚᱣᱟ ᱫᱚᱠᱚ ᱫᱮᱭᱟ ᱥᱮᱫᱟ᱾ ᱦᱚᱨᱚᱜ ᱟᱭ ᱠᱟᱱ ᱛᱟᱞᱮᱭᱟ ᱜᱤᱫᱽᱨᱟᱹ ᱫᱚ᱾ ᱜᱚᱲᱚᱢ ᱵᱩᱲᱦᱤ ᱛᱟᱠᱚ᱾ ᱦᱮᱸ? ᱮᱜᱮᱨ ᱠᱷᱟᱱ ᱟᱞᱮ ᱜᱮᱛᱚ ᱞᱮ ᱮᱜᱮᱨ ᱟᱠᱟᱫ ᱫᱚ, ᱦᱮᱸ? ᱦᱮᱸ? ᱮ ᱜᱚ, ᱟᱫᱚ ᱫᱟᱭᱟ ᱜᱮ ᱚᱱᱟ ᱫᱚ ᱦᱩᱭᱮᱱ ᱛᱟᱭᱟ, ᱦᱟᱱᱮ ᱢᱟᱥᱮ᱾ ᱪᱤᱠᱟᱹ? ᱞᱟᱹᱴᱩᱭᱮᱱ ᱛᱟᱭᱟ? ᱞᱟᱹᱴᱩ ᱫᱚ ᱠᱟᱹᱴᱤᱡ ᱫᱚ ᱵᱟᱝ ᱞᱟᱹᱴᱩᱜ ᱛᱟᱭᱟ᱾ ᱦᱮᱸ, ᱚᱱᱟ ᱠᱚᱫᱚ ᱫᱟᱵᱟᱣᱟᱭ ᱥᱮ᱾ ᱢᱟᱥᱮ, ᱱᱤᱭᱟᱹ ᱟᱹᱰᱤ ᱦᱟᱲᱟᱢ ᱜᱮ ᱧᱮᱞ ᱮᱱᱟ ᱜᱤᱫᱽᱨᱟᱹ ᱫᱚ, ᱢᱟᱥᱮ᱾ ᱦᱮᱸ, ᱦᱟᱲᱟᱢ ᱵᱟᱠᱷᱟᱱ ᱟᱞᱮ ᱞᱮ ᱵᱩᱲᱦᱤᱜ ᱠᱟᱱᱟ, ᱵᱟᱠᱷᱟᱡ ᱫᱚ ᱵᱟᱭ ᱦᱟᱲᱟᱢᱚᱜᱼᱟ, ᱦᱮᱸ? ᱵᱚᱞᱮ ᱜᱮ ᱛᱟᱦᱮᱱ ᱛᱟᱯᱮᱭᱟ ᱵᱟᱝ? ᱦᱮᱸ? ᱵᱩᱲᱦᱤ ᱟᱨ ᱦᱟᱲᱟᱢ ᱠᱚ ᱢᱮᱠᱟᱯᱚᱜ ᱠᱟᱱᱟ᱾ ᱦᱮᱸ᱾ ᱤᱧ ᱫᱚ ᱵᱩᱡᱽ ᱜᱮ ᱵᱟᱝ, ᱟᱫᱚ ᱪᱤᱠᱟᱹ ᱟᱞᱮ ᱫᱚ ᱵᱟᱞᱮ ᱵᱩᱡᱽ ᱠᱟᱫᱟ ᱛᱤᱱᱟᱹᱜ ᱢᱟᱨᱟᱝ ᱦᱚᱲᱮ ᱦᱤᱡᱩᱜ ᱠᱟᱱᱟ ᱦᱚᱞᱟ ᱦᱟᱛᱟᱣ ᱡᱚᱠᱷᱚᱱ᱾ ᱦᱮᱸ? ᱢᱟᱢᱩ ᱪᱟᱠᱚ ᱵᱮᱫᱟᱜ ᱠᱟᱱᱟ, ᱚᱠᱟ ᱥᱮᱫ ᱨᱮᱢ ᱪᱤᱠᱟᱹᱭᱟ ᱟᱨᱚ? ᱚᱠᱟ ᱪᱮᱛᱟᱱ ᱨᱮ, ᱪᱮᱛᱟᱱ ᱨᱮ᱾ ᱟᱨ ᱦᱟᱸᱜ ᱞᱩᱛᱤ ᱠᱟᱢ ᱵᱟᱠᱷᱟᱡ ᱫᱚᱧ ᱵᱩᱲᱦᱤ ᱟᱠᱟᱱ ᱜᱤᱭᱟᱹᱧ᱾ ᱵᱟᱞᱟᱯᱟᱲᱟ ᱨᱮᱢ ᱛᱟᱦᱮᱸ ᱠᱟᱱᱟ ᱥᱮ ᱵᱟᱝ, ᱦᱮᱸ ᱵᱮᱴᱟ? ᱵᱟᱢ ᱦᱮᱡ ᱠᱟᱱᱟ ᱵᱟᱞᱟᱯᱟᱲᱟ? ᱚᱱᱟ ᱦᱚᱛᱮ ᱛᱮᱜᱮ ᱵᱟᱠᱚ ᱧᱟᱢ ᱠᱟᱜ ᱢᱮᱭᱟ, ᱚᱱᱟ ᱛᱮᱠᱚ ᱦᱚᱨᱚᱵᱚᱨᱚᱭᱮᱫ ᱢᱮᱭᱟ ᱜᱚᱜᱚ ᱛᱟᱠᱚ ᱱᱤᱛᱚᱜ᱾ ᱪᱮᱫ ᱫᱷᱩᱛᱤ ᱠᱟᱱ ᱜᱤᱫᱽᱨᱟᱹ ᱛᱟᱞᱮ, ᱵᱷᱟᱞᱮ ᱴᱷᱤᱠ ᱫᱷᱩᱛᱤᱭᱟᱢ, ᱚᱱᱠᱟ ᱫᱚ ᱟᱞᱚᱢ ᱫᱷᱩᱛᱤᱭᱟ, ᱵᱩᱡᱽ? ᱫᱟᱭᱟ ᱜᱮ ᱫᱷᱩᱛᱤ ᱠᱟᱭ ᱠᱟᱱᱟ, ᱢᱟᱥᱮ ᱦᱚᱯᱚᱱ ᱦᱚᱯᱚᱱ ᱰᱟᱸᱰᱟ ᱛᱟᱭ ᱟᱨ ᱮᱠᱫᱚᱢ ᱛᱮᱜᱮ ᱛᱮᱜᱮ ᱫᱷᱩᱨᱟᱹᱣ ᱠᱟᱱᱟᱭ᱾ ᱫᱷᱩᱛᱤ ᱠᱟᱭ ᱠᱟᱱᱟᱭ᱾ ᱢᱟ ᱫᱷᱩᱛᱤ ᱠᱟᱭ ᱠᱟᱱᱟ᱾ ᱢᱟ, ᱪᱮᱦᱨᱟ ᱵᱟᱹᱧ ᱫᱷᱩᱛᱤ ᱠᱟᱭ ᱠᱟᱱᱟ, ᱢᱟᱥᱮ᱾ ᱮ ᱵᱳ, ᱢᱟ᱾ ᱛᱤᱱᱟᱹᱜ ᱚᱱᱟ, ᱟᱨ ᱮᱱᱮ ᱮᱱᱮ ᱢᱟᱱᱮ ᱫᱷᱩᱛᱤ ᱵᱤᱱ ᱦᱟᱛᱟᱣ ᱠᱟᱫᱮᱭᱟ, ᱟᱱᱴᱟ ᱵᱟᱭ ᱟᱱᱴᱟᱜ ᱠᱟᱱᱟ᱾ ᱢᱟ, ᱟᱱᱴᱟᱜ ᱠᱟᱱ ᱵᱟᱠᱷᱟᱡ ᱫᱚ, ᱮ ᱵᱳ᱾ ᱟᱨ ᱤᱧ ᱢᱟ ᱪᱮᱠᱟ ᱯᱟᱴᱮ ᱠᱟᱫᱮᱭᱟ, ᱢᱟᱥᱮ᱾ ᱡᱟᱦᱟᱸ ᱞᱮᱠᱟ ᱛᱮᱜᱮ ᱪᱟᱞᱟᱜ ᱜᱮᱭᱟᱞᱮ᱾ ᱡᱟᱦᱟᱸ ᱞᱮᱠᱟ ᱛᱮᱜᱮ ᱪᱟᱞᱟᱜ ᱜᱮᱭᱟ ᱯᱮ ᱦᱟᱸᱜ᱾ ᱚᱠᱟ ᱥᱮᱫ ᱛᱮ ᱵᱟᱵᱟ ᱦᱚᱲᱮ ᱤᱫᱤᱭᱟ ᱜᱟᱹᱰᱤ? ᱦᱮᱸ᱾ ᱚᱱᱠᱟ ᱛᱮ ᱦᱟᱸᱜ ᱤᱫᱤ ᱠᱚᱣᱟ᱾ ᱵᱟᱝ, ᱚᱱᱟ ᱫᱚ ᱢᱟᱡᱷᱮ ᱢᱟᱡᱷᱮ ᱫᱚ ᱵᱟᱢ ᱞᱟᱹᱭᱟ ᱥᱮ, ᱱᱚᱣᱟᱴᱟᱜ ᱛᱮᱫᱚ ᱵᱟᱝ᱾ ᱦᱮᱸ, ᱥᱟᱨᱟᱫᱤᱱ ᱚᱱᱟ ᱠᱚᱨᱮ᱾ ᱟᱫᱚ ᱥᱟᱨᱟᱫᱤᱱ ᱧᱩᱛ ᱵᱮᱫᱟ ᱫᱟᱲᱮ᱾ ᱫᱟᱜ ᱡᱚᱨᱚᱜ ᱠᱟᱱᱟ, ᱪᱤᱠᱟᱹ ᱛᱮᱯᱮ ᱪᱟᱞᱟᱜᱼᱟ? ᱛᱟᱲᱟᱛᱟᱲᱤ ᱚᱰᱚᱠ ᱜᱚᱫᱚᱜ ᱯᱮ᱾ ᱟᱨ ᱩᱱᱠᱩ ᱢᱟᱢᱤ ᱜᱚᱲᱚᱢ ᱛᱟᱠᱚ ᱫᱟᱭᱟ ᱠᱚ ᱛᱤᱸᱜᱩ ᱵᱟᱲᱟᱭ ᱠᱟᱱᱟ, ᱪᱟᱞᱟᱜ ᱛᱚᱯᱮ, ᱡᱚᱦᱟᱨ ᱵᱟᱲᱟ ᱦᱚᱲ ᱠᱚᱯᱮ, ᱩᱱᱠᱩ ᱫᱚ ᱵᱤᱫᱟᱹᱭ ᱵᱟᱲᱟ ᱠᱟᱠᱚ ᱯᱮ, ᱵᱩᱡᱽ? ᱟᱡ ᱜᱚ, ᱩᱱᱤ ᱟᱡ ᱩᱱ ᱢᱟᱨᱟᱝ ᱜᱞᱟᱥ ᱨᱮ ᱧᱩᱭ ᱫᱷᱩᱨᱟᱹᱣ ᱠᱟᱱᱟ ᱢᱟᱥᱮ᱾ ᱚᱱᱟ ᱟᱭᱟᱜ ᱛᱤ ᱨᱮ ᱟᱹᱰᱤ ᱵᱮᱢᱟᱱᱟ ᱜᱮ ᱧᱮᱞᱚᱜ ᱠᱟᱱᱟ᱾ ᱪᱮᱫ? ᱚᱱᱟ ᱜᱞᱟᱥ᱾ ᱟᱥᱚᱞᱤᱡ ᱫᱚ ᱵᱟᱞᱮ ᱟᱹᱜᱩ ᱠᱟᱫᱮᱭᱟ᱾ ᱳᱭ ᱢᱟ᱾ ᱟᱨ ᱱᱩᱭ ᱢᱟᱢᱤ ᱜᱚᱲᱚᱢ ᱫᱚ ᱟᱹᱰᱤ ᱥᱟᱺᱜᱤᱧ ᱨᱮ ᱛᱤᱸᱜᱩ ᱟᱠᱟᱱ, ᱱᱩᱭ ᱟᱞᱟᱫᱟ ᱜᱟᱨ ᱛᱮ ᱥᱮ ᱪᱮᱫ? ᱱᱚᱢᱟᱭ ᱢᱮ, ᱱᱚᱢᱟᱭ ᱢᱮ᱾ ᱮᱴᱟᱜ, ᱱᱩᱭ ᱫᱚ, ᱱᱩᱭ ᱦᱚᱸ ᱡᱚᱦᱟᱨᱟᱭ ᱞᱟᱜᱟᱣ ᱢᱮᱭᱟ᱾ ᱟᱢ ᱟᱞᱚᱢ ᱡᱚᱦᱟᱨᱟᱭᱟ, ᱛᱮ ᱦᱤᱡᱩᱜ ᱢᱮ ᱫᱮᱞᱟ᱾ ᱱᱚᱝᱠᱟ ᱡᱚᱦᱟᱨ ᱨᱮ ᱜᱟᱱᱚᱜ ᱜᱮᱭᱟ ᱥᱮ? ᱩᱱᱤ ᱢᱟᱢᱟ ᱜᱚᱲᱚᱢ ᱚᱱᱛᱮ ᱡᱚᱦᱟᱨ ᱠᱚᱣᱟᱭ ᱢᱮ᱾ ᱦᱟᱨᱟ ᱠᱚᱜ ᱠᱟᱱᱟ, ᱦᱟᱲᱟᱢ ᱠᱚᱜ ᱯᱮ᱾ ᱟᱨᱚ ᱛᱟᱯᱚᱨ ᱢᱟᱢᱟ ᱜᱚᱲᱚᱢ ᱫᱚ ᱨᱟᱪᱟ ᱨᱮᱭ ᱛᱤᱸᱜᱩᱱ ᱠᱟᱱᱟ, ᱛᱟᱵᱮᱨᱚᱜ ᱞᱟᱹᱜᱤᱫ ᱯᱮ ᱥᱮ ᱪᱮᱫ? ᱟᱫᱚ ᱫᱮᱞᱟ, ᱚᱰᱚᱠ ᱫᱩ, ᱪᱟᱞᱟᱜ ᱢᱮ᱾ ᱵᱟᱭ ᱵᱟᱭ, ᱴᱟᱴᱟ᱾ ᱳᱠᱮ, ᱛᱚ ᱴᱟᱴᱟ, ᱵᱟᱭ ᱵᱟᱭ᱾ ᱪᱟᱞᱟᱜ ᱠᱟᱱᱟᱭ ᱡᱟᱶᱟᱭ ᱚᱲᱟᱜ᱾ ᱵᱟᱝ ᱦᱤᱡᱩᱜᱼᱟ᱾ ᱟᱠᱟ ᱫᱚ ᱵᱟᱝ, ᱦᱟᱱᱟ ᱦᱟᱸᱰᱮ, ᱦᱟᱸᱰᱮ ᱤᱧ ᱥᱟᱵ᱾ ᱦᱟᱸᱰᱮ ᱟᱨ ᱤᱧ ᱢᱤᱫᱴᱟᱝ ᱦᱚᱵᱚᱨᱟ, ᱛᱤᱱᱟᱹᱜ? ᱢᱤᱫᱴᱟᱝ ᱜᱮᱭᱟ ᱵᱮᱜᱽ ᱫᱚ, ᱟᱨ ᱚᱱᱟ ᱡᱟᱹᱱᱤᱡ ᱯᱩᱪᱩ ᱯᱟᱨᱟᱝ ᱚᱱᱟᱴᱟᱜ ᱵᱮᱜᱽ ᱢᱮᱱᱟᱜᱼᱟ᱾ ᱵᱟᱝ, ᱟᱠᱟᱭ ᱦᱩᱭᱩᱜᱼᱟ᱾ ᱟᱨ ᱚᱱᱟᱴᱟᱜ ᱵᱮᱜᱽ ᱫᱚ ᱪᱤᱠᱟᱹᱭ ᱞᱟᱹᱜᱤᱫ? ᱤᱭᱟᱹ, ᱠᱩᱰᱟᱹᱞ ᱟᱭᱳ, ᱪᱮᱫ ᱦᱚᱸ ᱟᱢ ᱫᱚ ᱵᱟᱢ ᱞᱟᱜᱟᱣᱟ, ᱵᱷᱟᱜᱽ ᱵᱟᱢ ᱧᱟᱢᱟ, ᱟᱹᱰᱤ ᱥᱟᱸᱫ ᱨᱮ ᱦᱮᱡ ᱵᱟᱝ, ᱟᱫᱚ ᱤᱧ ᱫᱚ ᱚᱱᱟ ᱫᱚ ᱞᱟᱦᱟ ᱨᱮᱧ ᱥᱮᱱ ᱠᱟᱱ ᱜᱮᱭᱟ᱾ ᱤᱧ ᱫᱚ ᱵᱚᱨᱚᱝ ᱞᱟᱦᱟ ᱨᱮᱧ ᱥᱮᱱ ᱠᱟᱱᱟ, ᱚᱠᱟᱴᱟᱜ ᱛᱮ ᱪᱟᱞᱟᱜᱼᱟ᱾ ᱥᱟᱦᱚᱥ ᱵᱟᱹᱧ ᱵᱩᱡᱽ ᱞᱮᱫᱟ, ᱱᱚᱝᱠᱟ ᱫᱚ ᱵᱟᱭ ᱵᱟᱭ, ᱴᱟᱴᱟ᱾ ᱫᱚᱦᱚ ᱠᱮᱭᱟ ᱵᱚᱱ᱾ ᱜᱩᱰ ᱵᱟᱭ᱾ ᱛᱮᱦᱮᱧ ᱫᱚ ᱟᱨᱚ ᱦᱤᱡᱩᱜᱼᱟ ᱦᱟᱸᱜ ᱩᱱᱨᱮ᱾ ᱵᱟᱭ ᱵᱟᱭ᱾ ᱴᱟᱴᱟ᱾ ᱮ ᱟᱫᱤ, ᱴᱟᱴᱟ᱾ ᱮ ᱛᱮᱧᱟᱝ, ᱤᱧ ᱤᱫᱤᱢ ᱦᱤᱡᱩᱜᱼᱟ ᱟᱨᱚ᱾ ᱵᱟᱯ ᱠᱩᱴᱨᱩ ᱦᱚᱪᱚ ᱟᱢ ᱦᱚᱸ ᱫᱟᱠᱟ ᱪᱚᱸᱫᱟ ᱠᱟᱛᱮ ᱦᱚᱸ ᱜᱩᱛᱩᱭ ᱯᱟᱸᱡᱟ ᱦᱚᱪᱚᱧ ᱠᱟᱱᱟ᱾ ᱜᱩᱛᱩᱭ ᱯᱟᱸᱡᱟ᱾ ᱨᱚᱲᱮᱫ ᱜᱮᱭᱟ, ᱟᱢ ᱠᱚᱴᱟ ᱵᱷᱩᱞ ᱦᱚᱛᱮ ᱛᱮᱜᱮ ᱢᱤᱫ ᱫᱷᱟᱨᱮ ᱠᱚᱪᱮ ᱠᱟᱛᱮᱢ ᱛᱷᱤᱨ ᱩᱛᱟᱹᱨ᱾ ᱦᱮᱸ? ᱡᱮ ᱟᱢ ᱯᱟᱨᱚ ᱡᱩᱜᱽ ᱜᱮ ᱛᱟᱹᱞᱤᱧᱟ, ᱛᱟᱵᱮᱱ ᱜᱮ ᱵᱟᱢ ᱵᱩᱡᱽ ᱫᱟᱲᱮᱭᱟᱫᱟ ᱪᱮᱫ ᱠᱟᱱ ᱛᱟᱹᱞᱤᱧᱟ᱾ বিকে শেষ হলো? ᱦᱮᱸ? ᱛᱚ ᱫᱤᱫᱤ ᱪᱟᱞᱟᱣ ᱮᱱᱟᱭ ᱡᱟᱶᱟᱭ ᱚᱲᱟᱜ, ᱱᱤᱛᱚᱜ ᱫᱚ ᱚᱲᱟᱜ ᱨᱮ ᱤᱧ ᱟᱨ ᱢᱟ, ᱟᱹᱞᱤᱧ ᱵᱟᱨ ᱦᱚᱲ ᱥᱩᱢᱩᱝ ᱜᱮ᱾ ᱟᱨ ᱪᱮᱫ ᱠᱚ ᱞᱟᱹᱭᱟ, ᱦᱚᱯᱚᱱ ᱴᱟ ᱛᱚ ᱵᱟᱹᱱᱩᱭᱟ᱾ ᱛᱚ ᱚᱱᱟᱜᱮ ᱩᱱᱟᱹᱜ ᱢᱟᱨᱟᱝ ᱚᱲᱟᱜ ᱨᱮ ᱱᱤᱛᱚᱜ ᱵᱟᱨ ᱦᱚᱲ ᱛᱟᱦᱮᱱ, ᱦᱚᱞᱟ ᱜᱚᱜᱚ ᱟᱨᱚ ᱪᱤᱞᱤ ᱪᱚ ᱧᱟᱢ ᱞᱮᱫᱮᱭᱟᱭ᱾ ᱛᱚ ᱵᱚᱛᱚᱨ ᱢᱟ ᱵᱟᱱᱟ ᱦᱚᱲ ᱜᱮ ᱢᱮᱱᱟᱜ ᱛᱟᱹᱞᱤᱧ, ᱚᱠᱟ ᱨᱮᱞᱤᱧ ᱡᱟᱹᱯᱤᱫᱟ ᱠᱳᱱᱳ ᱴᱷᱤᱠ ᱵᱟᱹᱱᱩᱜᱼᱟ᱾ ᱛᱚ ᱪᱚᱞᱚ ᱛᱟᱦᱞᱮ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱟᱥᱟᱜ ᱠᱟᱹᱱᱟᱹᱧ ᱦᱟᱸᱜ ᱫᱚ ᱚᱠᱟ ᱛᱮᱦᱚᱸ ᱵᱟᱹᱧ ᱪᱟᱞᱟᱜᱼᱟ᱾ ᱛᱚ ᱠᱟᱹᱴᱤᱡ ᱢᱟᱴᱷ ᱥᱮᱫ ᱤᱧ ᱚᱰᱚᱠ ᱠᱟᱹᱱᱟᱹᱧ, ᱮᱠᱞᱟ ᱜᱮ ᱢᱤᱱᱟᱹᱧᱟ ᱛᱚ ᱪᱮᱫ ᱤᱧ ᱪᱤᱠᱟᱹᱭᱟ᱾ ᱛᱚ ᱴᱷᱤᱠ ᱜᱮᱭᱟ ᱛᱟᱦᱞᱮ, ᱵᱟᱭ ᱵᱟᱭ᱾